ᱛᱮᱦᱮᱧ ᱱᱚᱜᱼᱚᱭ ᱛᱟᱹᱨᱤᱡ ᱡᱤᱞᱤᱧ ᱩᱛᱩᱭᱮᱫᱼᱟ, ᱢᱤᱫ ᱛᱷᱟᱹᱨᱤ ᱩᱛᱟᱹᱨ᱾ ᱟᱨ ᱱᱚᱣᱟ ᱨᱮ ᱱᱚᱜᱼᱚᱭ ᱟᱫᱟ ᱨᱟᱹᱥᱩᱱ ᱨᱤᱫ ᱟᱠᱟᱱᱟ᱾ ᱱᱚᱜᱼᱚᱭ ᱤᱧ ᱵᱮᱨᱮᱫ ᱮᱱᱟᱹᱧ, ᱥᱤᱞᱯᱤᱧ ᱡᱷᱤᱡ ᱠᱮᱜᱼᱟ ᱟᱨ ᱱᱤᱛᱚᱜ 5ᱴᱟ ᱫᱚ ᱥᱟᱰᱮ ᱟᱠᱟᱱᱟ, 5:15 ᱜᱟᱱ ᱯᱟᱞᱮ ᱦᱩᱭᱩᱜ ᱠᱟᱱᱟ᱾ ᱟᱨ ᱱᱤᱛᱚᱜ ᱵᱮᱨᱮᱫ ᱛᱚᱨᱟ ᱤᱧ ᱱᱚᱰᱮ ᱠᱟᱹᱴᱤᱡ ᱜᱩᱸᱰᱟᱹ ᱧᱚᱜ ᱠᱟᱹᱧ ᱟᱨ ᱟᱞᱮ ᱛᱚ ᱵᱤᱱᱟᱹ ᱟᱵ ᱩᱛᱩ ᱠᱟᱛᱮ, ᱟᱨ ᱢᱟᱲᱟᱝ ᱯᱟᱞᱮᱱ ᱵᱞᱚᱜ ᱠᱚᱨᱮ ᱧᱮᱞ ᱟᱠᱟᱫ ᱜᱮᱭᱟᱹᱧ ᱵᱟᱵᱟ ᱥᱮ ᱵᱤᱱᱟᱹ ᱟᱵ ᱠᱚᱛᱮ ᱩᱛᱩ ᱨᱮ ᱠᱟᱹᱴᱤᱡ ᱜᱩᱨᱤᱡ ᱧᱚᱜᱟᱹᱧ᱾ ᱟᱨ ᱱᱚᱝᱠᱟ ᱜᱩᱨᱤᱡ ᱧᱚᱜ ᱜᱟᱹᱧ ᱥᱮ ᱱᱚᱰᱮ᱾ ᱟᱨ ᱰᱮᱞᱤ ᱜᱮ ᱤᱧ ᱢᱟᱲᱟᱝ ᱵᱮᱨᱮᱫ ᱠᱷᱟᱱ ᱫᱚ ᱤᱧ ᱢᱟᱲᱟᱝ ᱜᱩᱨᱤᱡᱟᱹᱧ, ᱟᱨ ᱟᱭᱳ ᱢᱟᱲᱟᱝ ᱵᱮᱨᱮᱫ ᱠᱷᱟᱱ ᱫᱚ ᱟᱭᱳ ᱢᱟᱲᱟᱝ ᱜᱮ ᱛᱟᱦᱮᱱ ᱫᱚ, ᱟᱫᱚ ᱟᱭᱳ ᱵᱮᱨᱮᱫ ᱟᱹᱣᱨᱤ ᱵᱮᱨᱮᱫ ᱛᱟᱦᱮᱱ ᱞᱟᱹᱜᱤᱫ ᱤᱧ ᱜᱮ ᱜᱩᱨᱤᱡ ᱠᱟᱜ ᱠᱟᱹᱧ ᱥᱮ᱾ ᱛᱚ ᱱᱚᱰᱮ ᱜᱩᱨᱤᱡᱟᱹᱧ ᱯᱮ ᱫᱷᱟᱣ, ᱯᱮ ᱫᱷᱟᱣ ᱭᱟ ᱛᱚ ᱢᱤᱫ ᱫᱷᱟᱣ ᱜᱮ ᱱᱚᱝᱠᱟ ᱜᱩᱨᱤᱡ ᱠᱟᱜ ᱥᱮ᱾ ᱛᱚ ᱜᱳᱞ ᱜᱳᱞ ᱪᱟᱸᱫᱚ ᱞᱮᱠᱟ ᱜᱩᱨᱤᱡ ᱠᱟᱜ ᱟᱹᱧ᱾ ᱟᱨ ᱱᱚᱜᱼᱚᱭ ᱜᱩᱨᱤᱡ ᱠᱟᱛᱮ ᱦᱩᱭᱱᱟ ᱜᱟᱛᱮ ᱠᱚ᱾ ᱟᱨ ᱴᱷᱤᱠ ᱜᱮᱭᱟ, ᱱᱤᱛᱚᱜ ᱚᱱᱟ ᱠᱚ ᱜᱩᱨᱤᱡ ᱞᱟᱹᱜᱤᱫ ᱛᱚᱵᱮ᱾ ᱟᱨ ᱱᱚᱣᱟ ᱥᱟᱨᱮᱡ ᱜᱚᱴᱟ ᱤᱨᱪᱤ ᱠᱟᱜ ᱟᱹᱧ ᱱᱚᱣᱟ ᱠᱚ᱾ ᱟᱨ ᱯᱷᱩᱨᱛᱤ ᱛᱮ ᱛᱮᱦᱮᱧ ᱫᱚ ᱚᱲᱟᱜ ᱨᱮ ᱵᱟᱞᱮ ᱜᱤᱛᱤᱡ ᱦᱚᱪᱚ ᱞᱮᱫᱮᱭᱟ, ᱵᱟᱦᱨᱮ ᱨᱮᱞᱮ ᱜᱤᱛᱤᱡ ᱦᱚᱪᱚ ᱞᱮᱫᱮᱭᱟ᱾ ᱵᱚᱫᱢᱟᱥ ᱠᱟᱱᱟᱭ, ᱚᱱᱟ ᱞᱟᱹᱜᱤᱫ ᱵᱟᱦᱨᱮ ᱨᱮᱜᱮ ᱞᱮ ᱜᱤᱛᱤᱡ ᱦᱚᱪᱚ ᱞᱮᱫᱮᱭᱟ ᱛᱮᱦᱮᱧ ᱫᱚ᱾ ᱴᱷᱤᱠ ᱜᱮᱭᱟ, ᱛᱚᱵᱮ ᱱᱚᱣᱟ ᱠᱚ ᱠᱚᱨᱮ ᱞᱤᱧ ᱟᱨ ᱯᱚᱨᱮᱛᱮ ᱧᱟᱯᱟᱢ ᱦᱩᱭᱩᱜᱼᱟ᱾ ᱥᱟᱹᱜᱩᱱ ᱥᱮᱛᱟᱜ ᱜᱟᱛᱮ ᱠᱚ᱾ ᱟᱨ ᱱᱤᱛᱚᱜ 5:30ᱴᱟ ᱦᱩᱭᱩᱜ ᱠᱟᱱᱟ, ᱵᱷᱳᱨ ᱢᱚᱛᱚ ᱵᱷᱳᱨ ᱜᱮ, ᱵᱮᱥᱤ ᱢᱚᱛᱚ ᱪᱮᱫ ᱱᱚᱜᱼᱚᱭ ᱩᱱᱟᱹᱜ ᱵᱟᱝ ᱢᱟᱨᱥᱟᱞ ᱟᱠᱟᱱᱟ᱾ ᱟᱨ ᱛᱮᱦᱮᱧ ᱱᱤᱛᱚᱜ ᱢᱟ ᱚᱱᱟ ᱵᱮᱨᱮᱫ ᱠᱟᱹᱱᱟᱹᱧ ᱮᱠᱥᱟᱨᱥᱟᱭᱤᱡᱽ ᱠᱚᱨᱟᱣ ᱞᱟᱹᱜᱤᱫ, ᱟᱨ ᱱᱤᱛᱚᱜ ᱯᱷᱩᱥᱩᱨ ᱯᱷᱩᱥᱩᱨ ᱫᱟᱜ ᱮ ᱧᱩᱨᱮᱜᱼᱟ᱾ ᱟᱨ ᱚᱱᱛᱮ ᱨᱮ ᱢᱚᱱᱫᱤᱨ ᱢᱮᱱᱟᱜᱼᱟ, ᱚᱱᱛᱮ ᱨᱮ ᱥᱮ, ᱛᱚ ᱚᱱᱟ ᱞᱟᱹᱜᱤᱫ ᱟᱸᱡᱚᱢᱚᱜ ᱠᱟᱱᱟ, ᱱᱤᱛᱚᱜ ᱥᱟᱰᱮ ᱠᱟᱱᱟ, ᱪᱟᱹᱞᱩ ᱟᱠᱟᱫ ᱠᱚ ᱤᱭᱟᱹ ᱠᱚ ᱥᱮᱛᱟᱜ ᱨᱮ ᱤᱭᱟᱹ ᱠᱚ ᱵᱷᱟᱜᱮ ᱞᱮᱠᱟ᱾ ᱛᱚ ᱟᱸᱡᱚᱢᱚᱜ ᱠᱟᱱᱟ᱾ ᱟᱫᱚ ᱥᱮᱛᱟᱜ ᱵᱮᱲᱟ ᱵᱮᱥᱤ ᱱᱚᱣᱟ ᱢᱚᱛᱞᱚᱵ ᱩᱱᱟᱹᱜ ᱥᱮᱛᱟᱜ ᱨᱮ ᱵᱞᱚᱜ ᱢᱚᱛᱚ ᱨᱮ ᱵᱟᱹᱧ ᱠᱚᱨᱟᱣᱟ᱾ ᱟᱨ ᱛᱮᱦᱮᱧ ᱫᱚ ᱟᱬᱜᱟᱛ ᱨᱮ ᱵᱮᱨᱮᱫ ᱮᱱᱟᱹᱧ, ᱟᱨ ᱱᱚᱣᱟ ᱨᱮ ᱛᱚᱨᱟ ᱪᱚᱞᱚ ᱢᱮᱱ ᱮᱠᱥᱟᱨᱥᱟᱭᱤᱡᱽ ᱠᱚᱨᱟᱣᱟᱹᱧ, ᱟᱨ ᱛᱚ ᱯᱷᱩᱥᱩᱨ ᱯᱷᱩᱥᱩᱨ ᱫᱟᱜ ᱧᱩᱨᱮᱜᱼᱟ, ᱮᱱᱟᱱ ᱛᱚ ᱩᱱᱟᱹᱜ ᱵᱟᱝ ᱧᱩᱨᱮᱜᱼᱟ, ᱛᱚ ᱯᱷᱩᱥᱩᱨ ᱯᱷᱩᱥᱩᱨ ᱧᱩᱨᱮᱜ ᱜᱮᱭᱟ᱾ ᱴᱷᱤᱠ ᱜᱟᱛᱮ ᱠᱚ, ᱱᱤᱛᱚᱜᱟᱜ ᱥᱮᱛᱟᱜᱟᱜ ᱱᱚᱜᱼᱚ ᱱᱚᱝᱠᱟ ᱜᱮ, ᱟᱨ ᱧᱮᱞ ᱦᱩᱭᱩᱜᱼᱟ ᱪᱮᱫ ᱞᱮᱠᱟ᱾ ᱟᱨ ᱵᱟᱨᱥᱤᱧ ᱢᱟᱲᱟᱝ ᱛᱮ ᱢᱮᱱ ᱞᱟᱹᱜᱤᱫ ᱵᱞᱚᱜ ᱵᱟᱹᱧ ᱠᱚᱨᱟᱣᱟ᱾ ᱪᱤᱠᱟᱹ ᱵᱞᱚᱜ ᱵᱟᱢ ᱠᱚᱨᱟᱣᱟ? ᱵᱞᱚᱜ ᱵᱮᱱᱟᱣ ᱨᱮᱱᱟᱜ ᱨᱤᱡᱮᱱ ᱜᱮ ᱛᱟᱦᱮᱱᱟ᱾ ᱦᱮᱸ, ᱟᱨ ᱵᱞᱚᱜ ᱵᱮᱱᱟᱣ ᱟᱯᱮ ᱥᱟᱞᱟᱜ ᱦᱩᱭᱩᱜᱼᱟ᱾ ᱦᱮᱸ ᱥᱮ? ᱟᱨ ᱥᱮ ᱪᱮᱫ, ᱤᱧ ᱮᱱᱤ ᱴᱟᱭᱤᱢ ᱠᱟᱹᱢᱤ ᱨᱮᱜᱮ ᱛᱟᱦᱮᱱᱟᱹᱧ᱾ ᱢᱟᱭᱤᱱᱰ ᱨᱮ ᱮᱠᱴᱩ ᱴᱮᱱᱥᱚᱱ ᱴᱟᱭᱤᱯ ᱛᱟᱦᱮᱱᱟ ᱥᱮ᱾ ᱟᱨ ᱤᱭᱟᱹ ᱵᱟᱲᱟᱭ ᱠᱷᱟᱱ ᱫᱚ ᱵᱞᱚᱜ ᱠᱚ ᱵᱮᱱᱟᱣ ᱠᱷᱟᱱ ᱱᱚᱣᱟ ᱮᱰᱤᱴᱤᱝ ᱨᱮᱦᱚᱸ ᱠᱟᱹᱴᱤᱡ ᱚᱱᱟ 1 ᱜᱷᱚᱱᱴᱟ ᱡᱟᱦᱟᱸ ᱥᱚᱢᱚᱭ ᱛᱟᱦᱮᱱᱟ ᱚᱱᱟ ᱨᱮ ᱮᱢᱟᱹᱧ, ᱦᱮᱸ ᱥᱮ᱾ ᱟᱨ ᱯᱷᱤᱨ ᱪᱮᱫ ᱞᱟᱹᱭᱟᱹᱧ, ᱦᱮᱸ ᱥᱮ, ᱱᱚᱣᱟ ᱮᱥᱮ MB ᱨᱮ, MB ᱦᱚᱸ ᱱᱚᱣᱟ ᱨᱮ ᱠᱤᱪᱷᱩ ᱤᱭᱟᱹᱜ ᱜᱮ ᱵᱟᱝ, ᱦᱮᱸ ᱥᱮ᱾ ᱛᱚ ᱚᱱᱟ ᱞᱟᱹᱜᱤᱫ ᱪᱚᱞᱚ ᱵᱞᱚᱜ ᱠᱚᱨᱟᱣ ᱜᱤᱭᱟᱹᱧ ᱪᱮᱫ, ᱦᱚᱲᱟᱜ ᱨᱚᱲ ᱫᱚ ᱛᱟᱦᱮᱱ ᱜᱮᱭᱟ᱾ ᱩᱱᱠᱩᱣᱟᱜ ᱢᱤᱫᱴᱮᱡ ᱞᱩᱛᱩᱨ ᱛᱮ ᱟᱸᱡᱚᱢ ᱦᱩᱭᱩᱜᱼᱟ, ᱢᱤᱫᱴᱮᱡ ᱞᱩᱛᱩᱨ ᱛᱮ ᱚᱰᱚᱠ ᱦᱩᱭᱩᱜᱼᱟ, ᱵᱟᱥ ᱚᱱᱠᱟ ᱜᱮ ᱦᱩᱭᱩᱜᱼᱟ᱾ ᱦᱚᱲ ᱫᱚ ᱵᱮᱥ ᱠᱟᱹᱢᱤ ᱨᱮᱦᱚᱸ ᱨᱚᱲ ᱢᱮᱭᱟ, ᱵᱟᱹᱲᱤᱡ ᱠᱟᱹᱢᱤ ᱨᱮᱦᱚᱸ ᱨᱚᱲ ᱢᱮᱭᱟ, ᱦᱚᱲ ᱫᱚ ᱡᱚᱛᱚᱱᱟᱜ ᱨᱮᱜᱮ ᱨᱚᱲ ᱢᱮᱭᱟ, ᱦᱮᱸ ᱥᱮ᱾ ᱩᱱᱤᱭᱟᱜ ᱨᱚᱲ ᱠᱟᱹᱢᱤ ᱛᱟᱭ ᱨᱚᱲ ᱜᱮ ᱵᱟᱝ, ᱦᱮᱸ ᱥᱮ ᱜᱟᱛᱮ ᱠᱚ᱾ ᱛᱚ ᱱᱚᱜᱼᱚ ᱱᱚᱝᱠᱟ ᱠᱟᱛᱷᱟ, ᱴᱷᱤᱠ ᱜᱮᱭᱟ᱾ ᱟᱨ ᱱᱤᱛᱚᱜ ᱢᱚᱨᱱᱤᱝ ᱠᱷᱚᱱ ᱵᱞᱚᱜ ᱤᱧ ᱧᱮᱞ ᱞᱮᱠᱷᱟᱱ ᱛᱚ ᱠᱩᱥᱤ ᱫᱟᱜ ᱧᱩ ᱛᱚ ᱚᱱᱛᱮ ᱨᱮ ᱩᱢ ᱦᱟᱛᱟᱲ ᱤᱧ ᱪᱟᱹᱞᱩ ᱥᱮᱫ ᱨᱮ ᱧᱮᱞ ᱜᱤᱧ ᱥᱮ᱾ ᱛᱷᱚᱲᱟ ᱠᱚᱢ ᱞᱟᱜᱟᱜᱼᱟ ᱟᱨ ᱮᱠᱥᱟᱨᱥᱟᱭᱤᱡᱽ ᱠᱚ ᱠᱚᱨᱟᱣ ᱵᱟᱲᱟ ᱠᱟᱛᱮ ᱞᱟᱛᱟᱨ ᱨᱮ ᱠᱟᱹᱢᱤ ᱵᱟᱲᱟ ᱦᱩᱭᱩᱜᱼᱟ, ᱪᱮᱫ ᱧᱮᱞ ᱵᱟᱲᱟᱭ ᱦᱩᱭᱩᱜᱼᱟ ᱰᱮᱞᱤ ᱜᱮ, ᱰᱮᱞᱤ ᱠᱟᱹᱢᱤ ᱱᱚᱜᱼᱚ ᱱᱚᱝᱠᱟ ᱦᱮᱸ ᱥᱮ᱾ ᱟᱨ ᱧᱮᱞ ᱯᱮ ᱵᱞᱚᱜ ᱠᱚ ᱡᱩᱫᱤ ᱯᱮ ᱠᱩᱥᱤᱭᱟᱜ ᱠᱷᱟᱱ ᱫᱚ᱾ ᱟᱨ ᱛᱮᱦᱮᱧ ᱫᱚ ᱠᱤᱪᱷᱩ ᱟᱞᱟᱜᱽ ᱠᱚᱨᱟᱣ ᱤᱧ ᱦᱮᱸ ᱥᱮ, ᱧᱮᱞᱟᱹᱧ ᱥᱮ ᱛᱮᱦᱮᱧᱟᱜ ᱪᱮᱫ ᱞᱮᱠᱟ᱾ ᱴᱷᱤᱠ ᱜᱮᱭᱟ ᱛᱮ ᱠᱚ, ᱥᱟᱹᱜᱩᱱ ᱥᱮᱛᱟᱜ ᱡᱚᱛᱚ ᱥᱟᱱᱟᱢ ᱠᱚᱜᱮ᱾ ᱟᱨ ᱛᱮᱦᱮᱧ ᱞᱟᱜᱮ ᱵᱟᱹᱧ ᱵᱮᱨᱮᱫ ᱠᱟᱱᱟ᱾ ᱟᱨ ᱜᱟᱛᱮ ᱠᱚ, ᱤᱧᱟᱹᱜ ᱮᱠᱥᱟᱨᱥᱟᱭᱤᱡᱽ ᱠᱚᱫᱚ ᱠᱚᱢᱯᱞᱤᱴ ᱦᱩᱭᱮᱱᱟ ᱟᱨ ᱱᱤᱛᱚᱜ ᱦᱚᱸ ᱯᱩᱥᱩᱯ ᱫᱟᱜ ᱧᱩᱨᱮᱫ ᱜᱮ᱾ ᱦᱟᱱᱟ ᱵᱚᱦᱚᱜ ᱨᱮ ᱮᱢᱟ ᱠᱟᱹᱱᱟᱹᱧ, ᱪᱤᱠᱟᱹᱛᱮ ᱢᱟᱫᱟ ᱠᱚ ᱧᱟᱧᱟᱢ ᱠᱟᱱᱟ ᱥᱮ, ᱚᱱᱟ ᱞᱟᱹᱜᱤᱫ ᱯᱩᱥᱩᱯ ᱫᱟᱜ ᱛᱮ ᱚᱱᱟ ᱫᱚᱢᱮ ᱡᱚᱞᱫᱤ ᱱᱤᱛᱚᱜ ᱢᱟᱫᱟᱜ ᱠᱟᱱᱟ ᱥᱮ, ᱢᱟᱫᱟ ᱠᱚᱫᱚ ᱟᱨᱠᱤ ᱵᱟᱝ ᱞᱚᱦᱚᱫᱚᱜ ᱠᱟᱱᱟ ᱵᱚᱦᱚᱜ ᱠᱚᱫᱚ᱾ ᱟᱨ ᱱᱤᱛᱚᱜ ᱟᱨᱦᱚᱸ ᱞᱟᱛᱟᱨ ᱠᱟᱹᱢᱤ ᱠᱚ ᱱᱤᱛᱚᱜ ᱜᱮᱥᱮ ᱪᱚᱸᱫᱟ ᱵᱟᱥᱟᱝ ᱠᱚ ᱦᱩᱭᱩᱜᱼᱟ, ᱱᱤᱛᱚᱜ ᱪᱚᱸᱫᱟ ᱵᱟᱥᱟᱝ ᱠᱚ ᱦᱩᱭᱩᱜᱼᱟ᱾ ᱴᱷᱤᱠ ᱜᱮᱭᱟ ᱜᱟᱛᱮ ᱠᱚ, ᱢᱟᱲᱟᱝ ᱥᱮᱫ ᱵᱷᱤᱰᱤᱭᱳ ᱠᱚ ᱧᱮᱞ ᱯᱮ, ᱵᱞᱚᱜ ᱨᱮᱜᱮ ᱛᱟᱦᱮᱱ ᱯᱮ᱾ ᱯᱷᱟᱴᱟᱯᱷᱟᱴ ᱱᱤᱛᱚᱜ ᱠᱟᱹᱢᱤᱭᱟᱹᱧ, ᱱᱤᱛᱚᱜ 6 ᱥᱟᱲᱮ ᱜᱮᱭᱟ ᱦᱮᱸ ᱥᱮ᱾ ᱪᱚᱞᱚ ᱛᱚᱵᱮ ᱱᱤᱛᱚᱜ ᱦᱟᱛᱟᱣ ᱦᱩᱭᱩᱜᱼᱟ᱾ ᱟᱨ ᱱᱤᱛᱚᱜ ᱚᱱᱛᱮ ᱨᱮ ᱥᱟᱰᱮ ᱠᱟᱱ ᱜᱮᱭᱟ, ᱵᱟᱠᱚ ᱵᱚᱱᱫᱚ᱾ ᱪᱟᱸᱫᱚ ᱵᱟᱭ ᱨᱟᱠᱟᱵ ᱟᱠᱟᱱᱟ ᱱᱤᱛᱚᱜ, 6 ᱥᱟᱲᱮ ᱟᱨᱦᱚᱸ 6 ᱥᱟᱲᱮ ᱪᱟᱸᱫᱚ ᱨᱟᱠᱟᱵ ᱵᱟᱭ ᱨᱟᱠᱟᱵ ᱟᱠᱟᱱᱟ ᱱᱤᱛᱚᱜ ᱫᱚ᱾ ᱪᱚᱞᱚ ᱱᱤᱛᱚᱜ ᱞᱟᱛᱟᱨ ᱨᱤᱧ ᱟᱬᱜᱚᱱᱟ ᱟᱨ ᱠᱟᱹᱢᱤ ᱨᱮ ᱞᱟᱜᱟᱣ ᱦᱩᱭᱩᱜᱼᱟ ᱱᱤᱛᱚᱜ ᱫᱚ᱾ ᱟᱨ ᱱᱚᱜᱼᱚᱭ ᱜᱟᱛᱮ ᱤᱧ ᱨᱩᱴᱤ ᱠᱚᱧ ᱵᱮᱱᱟᱣᱮᱫᱼᱟ, ᱢᱚᱛᱞᱚᱵ ᱵᱮᱱᱟᱣ ᱤᱭᱟᱹ ᱦᱩᱭ ᱟᱠᱟᱱᱟ ᱱᱚᱜᱼᱚᱭ ᱛᱟᱨᱮ ᱥᱮ ᱢᱟᱲᱟᱝ ᱨᱮ᱾ ᱟᱨ ᱱᱚᱜᱼᱚᱭ ᱚᱱᱟ ᱦᱚᱞᱚᱝ ᱛᱤᱧ ᱛᱮᱭᱟᱨᱮᱫᱼᱟ᱾ ᱪᱤᱠᱟᱹᱛᱮ ᱥᱮ ᱟᱴᱟ ᱯᱩᱨᱟᱹ ᱠᱷᱟᱹᱞᱤ ᱪᱟᱵᱟ ᱩᱛᱟᱹᱨ ᱮᱱᱟ᱾ ᱟᱨ ᱟᱭᱳ ᱦᱚᱞᱟ ᱫᱚᱠᱟᱱ ᱦᱚᱸ ᱵᱟᱝ ᱪᱟᱞᱟᱣ ᱞᱮᱱᱟ, ᱮᱱᱠᱷᱟᱱ ᱫᱚ ᱵᱟᱝ ᱟᱹᱜᱩ ᱞᱮᱫᱼᱟ᱾ ᱠᱟᱹᱴᱤᱡ ᱪᱩᱞᱩᱝ ᱪᱟᱵᱟ ᱛᱟᱦᱮᱸ ᱞᱮᱱᱟ, ᱚᱱᱟ ᱡᱚᱛᱚ ᱥᱤᱯᱤ ᱪᱟᱵᱟ ᱠᱮᱫ ᱟᱹᱧ᱾ ᱦᱟᱱᱮ ᱱᱤᱱᱟᱹᱜ ᱜᱮ ᱥᱟᱨᱮᱡ ᱟᱠᱟᱱᱟ, ᱛᱚ ᱱᱤᱱᱟᱹᱜ ᱛᱮᱫᱚ ᱵᱟᱝ ᱦᱩᱭᱩᱜᱼᱟ᱾ ᱚᱱᱟ ᱞᱟᱹᱜᱤᱫ ᱦᱚᱞᱚᱝ ᱛᱮᱜᱮ ᱤᱭᱟᱹ ᱠᱮᱫ᱾ ᱱᱚᱜᱼᱚᱭ ᱦᱚᱞᱚᱝ ᱫᱚ ᱯᱩᱨᱟᱹ ᱯᱩᱸᱰ ᱜᱮᱭᱟ, ᱮᱠᱫᱚᱢ ᱫᱚᱠᱟᱱ ᱨᱮᱱᱟᱜ ᱦᱚᱞᱚᱝ ᱠᱟᱱ ᱜᱮᱭᱟ᱾ ᱦᱮᱸ ᱥᱮ, ᱱᱚᱣᱟ ᱦᱚᱸ ᱱᱚᱜᱼᱚᱭ ᱛᱟᱨᱮ᱾ ᱟᱨ ᱯᱤᱴᱷᱟᱹ ᱪᱮᱫ ᱞᱮᱠᱟ ᱜᱟᱱᱚᱜᱼᱟ, ᱤᱧ ᱫᱚ ᱵᱟᱹᱧ ᱢᱮᱱ ᱠᱮᱭᱟ ᱱᱟᱦᱟᱜ, ᱯᱟᱞᱮᱱ ᱵᱮᱥ ᱜᱮ ᱜᱟᱱᱚᱜᱼᱟ᱾ ᱦᱮᱸ ᱥᱮ, ᱨᱤᱫ ᱡᱚᱠᱷᱚᱱ ᱢᱟ ᱟᱹᱰᱤ ᱪᱮᱦᱨᱟ ᱜᱮ, ᱯᱷᱟᱥᱴ ᱵᱟᱨ ᱜᱮ ᱤᱧ ᱱᱚᱣᱟ ᱠᱚᱨᱟᱣᱮᱫ ᱟᱹᱧ, ᱦᱮᱸ ᱥᱮ, ᱦᱚᱞᱚᱝ ᱛᱮᱫᱚ᱾ ᱟᱨ ᱱᱚᱛᱮ ᱨᱮ ᱩᱛᱩ ᱦᱚᱸ ᱠᱚᱢᱯᱞᱤᱴ ᱦᱩᱭ ᱟᱠᱟᱫᱟᱹᱧ, ᱦᱚᱛᱚᱫ ᱩᱛᱩ ᱩᱛᱩ ᱞᱮᱫᱟᱹᱧ ᱥᱮ ᱛᱮᱦᱮᱧ ᱫᱚ᱾ ᱱᱚᱜᱼᱚᱭ ᱛᱟᱨᱮ᱾ ᱟᱨ ᱱᱚᱣᱟ ᱠᱚ ᱛᱚᱵᱮ ᱴᱷᱤᱠ ᱜᱮᱭᱟ, ᱱᱚᱣᱟ ᱠᱚ ᱵᱮᱱᱟᱣ ᱯᱩᱨᱟᱹᱣ ᱞᱟᱹᱜᱤᱫ ᱢᱟᱲᱟᱝ ᱨᱮᱜᱮ ᱨᱤᱫ ᱡᱩᱛ ᱟᱠᱟᱫᱟᱹᱧ, ᱦᱮᱸ ᱥᱮ᱾ ᱵᱟᱝ ᱜᱟᱱᱚᱜᱼᱟ ᱯᱟᱞᱮ ᱢᱮᱱᱛᱮ, ᱚᱱᱟ ᱞᱟᱹᱜᱤᱫ᱾ ᱛᱚᱵᱮ ᱴᱷᱤᱠ ᱜᱮᱭᱟ, ᱯᱚᱨᱮᱛᱮ ᱟᱨᱚ ᱪᱮᱫ ᱠᱚ ᱪᱤᱠᱟᱹ ᱦᱩᱭᱩᱜᱼᱟ᱾ ᱟᱨ ᱱᱤᱛᱚᱜ ᱱᱚᱜᱼᱚᱭ ᱰᱟᱭᱨᱮᱠᱴ ᱟᱹᱭᱩᱵ ᱩᱛᱟᱹᱨ ᱵᱞᱚᱜ ᱠᱚᱨᱟᱣᱮᱫ ᱟᱹᱧ, ᱟᱨ ᱫᱚᱯᱚᱦᱚᱨ ᱫᱚ ᱵᱟᱹᱧ ᱵᱞᱚᱜ᱾ ᱟᱨ ᱱᱚᱜᱼᱚᱭ ᱛᱟᱨᱮ ᱛᱮᱦᱮᱧ ᱡᱤᱞ ᱞᱮ ᱩᱛᱩᱭᱮᱫᱼᱟ, ᱢᱤᱫ ᱛᱷᱟᱹᱨᱤ ᱩᱛᱟᱹᱨ᱾ ᱟᱨ ᱱᱚᱜᱼᱚᱭ ᱛᱟᱨᱮ ᱟᱫᱟ ᱨᱟᱹᱥᱩᱱ ᱨᱤᱫ ᱦᱩᱭ ᱟᱠᱟᱱᱟ᱾ ᱟᱨ ᱟᱞᱮ ᱟᱹᱰᱤ ᱫᱤᱱ ᱜᱮ ᱵᱟᱫ ᱡᱤᱞ ᱩᱛᱩ ᱦᱩᱭᱩᱜ ᱠᱟᱱᱟ᱾ ᱟᱨ ᱢᱟᱲᱟᱝ ᱫᱚ ᱰᱮᱞᱤ ᱰᱮᱞᱤ ᱜᱮ ᱡᱚᱢᱟ, ᱱᱮᱛᱟᱨ ᱵᱟᱞᱮ ᱡᱚᱢᱮᱫᱼᱟ᱾ ᱡᱚᱵ ᱥᱮ ᱤᱧ ᱵᱟᱵᱟ ᱥᱤᱥ ᱟᱠᱟᱱ, ᱩᱥᱠᱮ ᱵᱟᱫ ᱫᱚ ᱰᱮᱞᱤ ᱡᱤᱞ ᱠᱚ ᱵᱟᱞᱮ ᱡᱚᱢᱮᱫᱼᱟ᱾ ᱟᱨ ᱡᱚᱢ ᱫᱚ ᱡᱚᱢ ᱜᱮᱭᱟᱞᱮ ᱟᱹᱰᱤ ᱠᱟᱵᱷᱤ ᱠᱟᱵᱷᱟᱨ, ᱦᱮᱸ ᱥᱮ, ᱱᱚᱝᱠᱟ᱾ ᱱᱚᱛᱮ ᱨᱮ ᱥᱩᱱᱩᱢ ᱦᱚᱸ ᱛᱤᱧ ᱞᱚᱞᱚᱜ ᱠᱟᱱᱟ, ᱫᱩᱞ ᱟᱠᱟᱫ ᱟᱭ ᱱᱚᱜᱼᱚᱭ ᱯᱮᱸᱭᱟᱡᱽ ᱟᱨ ᱱᱚᱜᱼᱚᱭ ᱛᱮᱡᱽ ᱯᱟᱛᱟ᱾ ᱟᱨ ᱱᱤᱭᱟᱹ ᱜᱮ ᱮᱢᱟᱹᱧ ᱥᱮ ᱵᱟᱨᱭᱟ ᱜᱮ, ᱟᱨ ᱵᱮᱥᱤ ᱤᱧ ᱫᱚ ᱤᱭᱟᱹ ᱠᱚ ᱵᱟᱹᱧ ᱮᱢᱟ, ᱞᱚᱞᱚ ᱦᱩᱭᱩᱜ ᱠᱟᱱᱟ ᱛᱤᱧ ᱥᱩᱱᱩᱢ᱾ ᱟᱨ ᱱᱚᱜᱼᱚᱭ ᱠᱷᱟᱸᱡᱚᱭᱮᱫ ᱟᱹᱧ ᱛᱮᱡᱽ ᱯᱟᱛᱟ᱾ ᱟᱨ ᱱᱚᱣᱟ ᱠᱤᱪᱷᱩ ᱜᱷᱟᱹᱲᱤᱡ ᱞᱚᱞᱚ ᱦᱚᱪᱚᱜ ᱟᱹᱧ, ᱥᱮ᱾ ᱟᱨ ᱱᱤᱛᱚᱜ ᱜᱷᱟᱱᱴᱟ ᱧᱚᱜᱟᱹᱧ ᱠᱤᱪᱷᱩ 1 ᱥᱮᱠᱮᱱᱰ ᱞᱮᱠᱟ, ᱟᱨ ᱯᱚᱨᱮᱛᱮ ᱯᱮᱸᱭᱟᱡᱽ ᱱᱟᱜ ᱤᱧ ᱠᱷᱟᱸᱡᱚᱭᱟ᱾ ᱟᱨ ᱱᱚᱣᱟ ᱦᱩᱭᱱᱟ ᱡᱟᱦᱟᱸ ᱯᱚᱨᱮ ᱱᱤᱛᱚᱜ ᱱᱚᱜᱼᱚᱭ ᱛᱟᱹᱨᱤᱡ, ᱱᱤᱛᱚᱜ ᱯᱮᱸᱭᱟᱡᱽ ᱤᱧ ᱠᱷᱟᱸᱡᱚ ᱛᱚᱨᱟ ᱠᱟᱜᱼᱟ᱾ ᱟᱨ ᱱᱚᱜᱼᱚᱭ ᱯᱮᱸᱭᱟᱡᱽ ᱡᱚᱛᱚᱧ ᱠᱷᱟᱸᱡᱚ ᱪᱟᱵᱟ ᱠᱮᱫᱟ, ᱦᱩᱭᱱᱟ᱾ ᱟᱨ ᱱᱚᱣᱟ ᱠᱤᱪᱷᱩ ᱜᱷᱟᱹᱲᱤᱡ ᱜᱷᱟᱱᱴᱟ ᱧᱚᱜᱟᱹᱧ, ᱡᱮᱢᱚᱱ ᱟᱨᱟᱜ ᱟᱨᱟᱜ ᱧᱚᱜᱚᱜ ᱢᱟ᱾ ᱥᱟᱹᱨᱤ ᱜᱟᱛᱮ ᱠᱚ, ᱱᱚᱜᱼᱚᱭ ᱤᱧᱟᱹᱜ ᱯᱩᱨᱟᱹ ᱪᱤᱠᱮᱱ ᱛᱤᱧ ᱠᱚᱢᱯᱞᱤᱴ ᱮᱱᱟ᱾ ᱟᱨ ᱧᱮᱞ ᱯᱮ, ᱯᱩᱨᱟᱹ ᱨᱟᱥᱮ ᱨᱟᱥᱮ ᱧᱮᱞᱚᱜ, ᱡᱷᱟᱹᱞ ᱡᱷᱟᱹᱞ ᱧᱮᱞᱚᱜ ᱠᱟᱱᱟ ᱥᱮ? ᱟᱨ ᱟᱹᱞᱤᱧᱟᱜ ᱪᱤᱠᱮᱱ ᱩᱛᱩ ᱠᱚᱢᱯᱞᱤᱴ ᱮᱱᱟ, ᱫᱮᱥᱤ ᱪᱤᱠᱮᱱ ᱛᱟᱦᱮᱸ ᱠᱟᱱᱟ ᱜᱟᱛᱮ ᱠᱚ᱾ ᱚᱠᱚᱭ ᱠᱚ ᱫᱮᱥᱤ ᱥᱤᱢ ᱡᱤᱞ ᱯᱮ ᱡᱚᱢᱟ, ᱛᱚᱵᱮ ᱞᱟᱭᱤᱠ ᱛᱟᱵᱚᱱ ᱯᱮ᱾ ᱟᱨ ᱠᱟᱹᱨᱤ ᱛᱮᱭᱟᱨ ᱟᱠᱟᱫ᱾ ᱟᱨ ᱴᱷᱤᱠ ᱜᱮᱭᱟ, ᱜᱟᱛᱮ ᱠᱚ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱸ ᱠᱟᱱᱟ᱾ ᱟᱨᱦᱚᱸ ᱱᱮᱠᱥᱴ ᱵᱞᱚᱜ ᱨᱮ᱾ ᱴᱷᱤᱠ ᱜᱮᱭᱟ, ᱵᱟᱭ ᱵᱟᱭ, ᱥᱟᱹᱜᱩᱱ ᱧᱤᱫᱟᱹ᱾